ᱛᱮᱦᱮᱧᱟᱜ ᱦᱩᱫᱤᱥ᱾ ᱢᱤᱫᱴᱮᱱ ᱦᱚᱲᱮ ᱛᱟᱦᱮᱸ ᱠᱟᱱᱟ, ᱩᱱᱤ ᱫᱚ ᱢᱤᱫᱴᱮᱱ ᱠᱳᱢᱯᱟᱱᱤ ᱨᱮᱭ ᱠᱟᱹᱢᱤ ᱠᱟᱱ ᱛᱟᱦᱮᱸ ᱠᱟᱱᱟ᱾ ᱫᱤᱱᱟᱹᱢ ᱦᱤᱞᱳᱜ ᱩᱱᱤ ᱫᱚ ᱚᱯᱷᱤᱥ ᱛᱮ ᱪᱟᱞᱟᱜ ᱞᱟᱦᱟᱨᱮ ᱟᱡᱟᱜ ᱡᱩᱛᱟᱭ ᱯᱚᱞᱤᱥᱟ ᱟᱨ ᱢᱚᱸᱡᱽ ᱛᱮᱭ ᱥᱮᱱᱚᱜᱼᱟ᱾ ᱚᱱᱠᱟ ᱜᱮ ᱢᱤᱫ ᱫᱤᱱ ᱦᱚᱸ ᱫᱤᱱᱟᱹᱢ ᱦᱤᱞᱳᱜ ᱞᱮᱠᱟᱜᱮ ᱟᱡᱟᱜ ᱡᱩᱛᱟ ᱯᱚᱞᱤᱥ ᱚᱠᱛᱮ ᱨᱮ ᱟᱡ ᱨᱮᱱ ᱜᱤᱫᱽᱨᱟᱹ ᱫᱚ ᱧᱮᱞ ᱠᱮᱫᱮᱭᱟ ᱟᱨᱮ ᱠᱩᱞᱤ ᱠᱮᱫᱮᱭᱟ, "ᱦᱮᱸᱫᱟ ᱵᱟ, ᱟᱢ ᱫᱚ ᱟᱢᱟᱜ ᱡᱩᱛᱟ ᱫᱚ ᱥᱟᱢᱟᱝ ᱟᱨ ᱛᱟᱭᱚᱢ ᱥᱮᱫ ᱪᱮᱫᱟᱜ ᱮᱢ ᱯᱚᱞᱤᱥᱮᱫ ᱠᱟᱱᱟ? ᱮᱠᱮᱱ ᱢᱟ ᱥᱟᱢᱟᱝ ᱢᱚᱛᱚ ᱜᱮ ᱧᱮᱞᱚᱜ ᱛᱟᱢ, ᱛᱟᱭᱚᱢ ᱥᱮᱫ ᱢᱟ ᱵᱟᱝ ᱧᱮᱞᱚᱜ᱾ ᱮᱱᱛᱮ ᱛᱟᱭᱚᱢ ᱥᱮᱫ ᱢᱟ ᱯᱷᱩᱞ ᱯᱮᱱᱴ ᱛᱮᱜᱮ ᱮᱥᱮᱫ ᱠᱚᱜ ᱛᱟᱢ᱾" ᱢᱮᱱᱠᱷᱟᱱ ᱵᱟᱵᱟ ᱫᱚᱭ ᱨᱚᱲ ᱨᱩᱣᱟᱹᱲ ᱜᱚᱫ ᱠᱮᱫᱟ, "ᱦᱚᱲ ᱠᱚᱫᱚ ᱮᱠᱮᱱ ᱥᱟᱢᱟᱝ ᱥᱮᱫ ᱠᱚ ᱧᱮᱞᱟ, ᱥᱟᱯᱷᱟ ᱜᱮᱭᱟ ᱢᱮᱱᱛᱮ, ᱢᱮᱱᱠᱷᱟᱱ ᱤᱧ ᱫᱚᱧ ᱵᱟᱰᱟᱭ ᱜᱮᱭᱟ ᱛᱟᱭᱚᱢ ᱥᱮᱫ ᱦᱚᱸ ᱢᱟᱹᱭᱞᱟᱹ ᱜᱮᱭᱟ, ᱚᱱᱟ ᱛᱮᱜᱮᱧ ᱥᱟᱯᱷᱟᱭᱮᱫᱟ᱾" ᱫᱩᱞᱟᱹᱲᱤᱭᱟᱹ ᱠᱚ, ᱪᱟᱞᱟᱣᱮᱱ 24 ᱜᱷᱚᱱᱴᱟ ᱨᱮ ᱟᱵᱚ ᱫᱚ ᱦᱚᱲ ᱠᱚ ᱥᱟᱢᱟᱝ ᱨᱮ ᱥᱮ ᱮᱥᱠᱟᱨ ᱚᱠᱛᱮ ᱨᱮ ᱪᱮᱫ ᱞᱮᱠᱟ ᱵᱚᱱ ᱛᱟᱦᱮᱸ ᱠᱟᱱᱟ? ᱟᱵᱚ ᱫᱚ ᱥᱚᱱᱚᱛ ᱜᱮᱭᱟᱵᱚᱱ ᱥᱮ ᱵᱟᱝ? ᱦᱚᱲ ᱠᱚ ᱵᱟᱠᱚ ᱛᱟᱦᱮᱱ ᱚᱠᱛᱮ ᱨᱮᱦᱚᱸ ᱟᱵᱚ ᱫᱚ ᱥᱚᱱᱚᱛ ᱜᱮᱭᱟᱵᱚᱱ ᱥᱮ ᱵᱟᱝ? ᱥᱚᱥᱛᱚᱨ ᱯᱩᱛᱷᱤ ᱨᱮ ᱱᱚᱝᱠᱟ ᱚᱞ ᱟᱠᱟᱱᱟ, "ᱮᱱᱛᱮ ᱤᱧᱟᱹᱜ ᱢᱮᱫ ᱫᱚ ᱩᱱᱠᱩᱣᱟᱜ ᱥᱟᱱᱟᱢ ᱦᱚᱨ ᱠᱚᱨᱮ ᱢᱮᱱᱟᱜᱼᱟ᱾ ᱩᱱᱠᱩ ᱫᱚ ᱤᱧ ᱠᱷᱚᱱ ᱵᱟᱠᱚ ᱩᱠᱩ ᱟᱠᱟᱱᱟ, ᱟᱨ ᱵᱟᱝ ᱫᱚ ᱩᱱᱠᱩᱣᱟᱜ ᱜᱷᱟᱹᱴ ᱜᱮ ᱤᱧᱟᱹᱜ ᱢᱮᱫ ᱠᱷᱚᱱ ᱫᱟᱱᱟᱝ ᱟᱠᱟᱱ᱾" ᱚᱱᱟ ᱤᱭᱟᱹᱛᱮ ᱫᱩᱞᱟᱹᱲᱤᱭᱟᱹ ᱠᱚ, ᱤᱥᱥᱚᱨᱟᱜ ᱢᱮᱫ ᱫᱚ ᱥᱟᱱᱟᱢ ᱴᱷᱟᱹᱭ ᱨᱮ ᱢᱮᱱᱟᱜᱼᱟ᱾ ᱚᱠᱚᱭ ᱦᱚᱸ ᱤᱥᱥᱚᱨᱟᱜ ᱢᱮᱫᱦᱟ ᱠᱷᱚᱱ ᱫᱚ ᱵᱟᱠᱚ ᱩᱠᱩ ᱫᱟᱲᱮᱭᱟᱜᱼᱟ᱾